ᱯᱨᱚᱛᱤᱱᱤᱫᱷᱤ ᱤᱭᱟᱹ ᱦᱩᱭᱩᱜᱼᱟ ᱛᱚ᱾ ᱛᱮᱦᱮᱧ ᱱᱚᱰᱮ ᱛᱷᱟᱱᱟ ᱨᱮᱭᱟᱜ ᱤᱭᱟᱹ ᱦᱩᱭᱩᱜᱼᱟ, ᱣᱟᱡᱤᱵ ᱡᱤᱱᱤᱥ ᱠᱟᱱᱟ᱾ ᱛᱷᱟᱱᱟ ᱚᱸᱰᱮ ᱵᱤᱱᱟᱹ ᱯᱚᱭᱥᱟ ᱛᱮ ᱵᱟᱭ ᱪᱟᱹᱞᱩ᱾ ᱮᱢᱮᱞᱮ ᱠᱟᱱᱟᱭ ᱡᱤᱢᱢᱮᱣᱟᱨ᱾ ᱮᱢᱮᱞᱮ ᱢᱮᱱ ᱞᱮᱠᱷᱟᱱ ᱠᱭᱚᱸ ᱮᱥᱟ ᱟᱯ ᱠᱟᱨᱛᱮ ᱦᱳ? ᱢᱤᱫᱴᱮᱡ ᱡᱤᱱᱤᱥ, ᱢᱟᱱ ᱞᱤᱭᱟ ᱡᱩᱢᱤ ᱡᱟᱭᱜᱟ ᱨᱮᱭᱟᱜ ᱠᱟᱛᱷᱟ ᱠᱟᱱᱟ, ᱛᱮᱦᱮᱧ ᱜᱨᱟᱢ ᱥᱚᱵᱷᱟ ᱵᱟᱝ ᱦᱩᱭᱩᱜ ᱠᱟᱱᱟ᱾ ᱚᱠᱟ ᱨᱮᱦᱚᱸ ᱜᱨᱟᱢ ᱥᱚᱵᱷᱟ ᱦᱩᱭᱩᱜ ᱠᱟᱱᱟ? ᱵᱟᱝ᱾ ᱟᱫᱚ ᱡᱟᱦᱟᱱᱟᱜ ᱠᱟᱱ ᱜᱮ, ᱜᱨᱟᱢ ᱥᱚᱵᱷᱟ ᱵᱮᱜᱚᱨ ᱡᱟᱦᱟᱱᱟᱜ ᱠᱟᱹᱢᱤ ᱜᱮ ᱵᱟᱝ ᱞᱟᱦᱟ ᱫᱟᱲᱮᱭᱟᱜᱼᱟ᱾ ᱟᱫᱚ ᱜᱨᱟᱢ ᱥᱚᱵᱷᱟ ᱨᱮᱭᱟᱜ ᱠᱳᱭ ᱢᱚᱛᱞᱚᱵ ᱜᱮ ᱵᱟᱹᱱᱩᱜᱼᱟ᱾ ᱟᱭᱟᱜ ᱢᱮᱱ ᱠᱮᱫᱟᱭ, ᱱᱤᱛᱚᱜ ᱱᱚᱛᱮ ᱫᱚ ᱯᱟᱥᱮᱡ ᱵᱟᱹᱱᱩᱜᱼᱟ᱾ ᱟᱭᱢᱟ ᱡᱟᱭᱜᱟ ᱨᱮ ᱚᱱᱠᱟᱱ ᱠᱳᱢᱯᱟᱱᱤ ᱠᱚ ᱟᱹᱰᱤ ᱢᱟᱨᱟᱝ ᱢᱟᱨᱟᱝ ᱛᱮᱠᱚ ᱜᱷᱮᱨᱟᱣ ᱤᱫᱤᱭᱮᱫᱟ ᱵᱤᱱᱟᱹ ᱜᱨᱟᱢ ᱥᱚᱵᱷᱟ᱾ ᱵᱟᱝ ᱫᱚ ᱡᱟᱢᱤᱱ ᱨᱮᱭᱟᱜ ᱫᱟᱢ ᱮ ᱧᱟᱢ ᱟᱠᱟᱫ, ᱟᱨ ᱫᱟᱢ ᱦᱚᱸ ᱪᱤᱠᱟᱹᱛᱮ ᱮᱢᱟᱭ? ᱛᱮᱦᱮᱧ ᱱᱤᱛᱚᱜ ᱟᱞᱮ ᱴᱷᱮᱡ ᱠᱚᱭᱞᱟ ᱠᱷᱟᱫᱟᱱ ᱢᱮᱱᱟᱜᱼᱟ, ᱞᱟᱞᱵᱟᱹᱴᱤᱭᱟ ᱠᱚᱭᱞᱟ ᱠᱷᱟᱫᱟᱱ᱾ ᱚᱱᱟ ᱫᱚ CSR ᱨᱮᱭᱟᱜ ᱯᱚᱭᱥᱟ ᱠᱚ ᱢᱮᱛᱟᱜ ᱠᱟᱱᱟ, ᱠᱚᱭᱞᱟ ᱨᱮᱭᱟᱜ ᱯᱚᱭᱥᱟ ᱛᱮ 300 ᱵᱮᱰ ᱨᱮᱭᱟᱜ ᱦᱚᱥᱯᱤᱴᱟᱞ ᱜᱚᱰᱰᱟ ᱨᱮᱱ ᱮᱢᱯᱤ ᱱᱤᱥᱤᱠᱟᱱᱛ ᱫᱩᱵᱮ, ᱩᱱᱤ ᱦᱩᱸᱥᱤᱭᱟᱹᱨᱤ ᱠᱮᱫᱟᱭ ᱡᱮ ᱱᱚᱣᱟ ᱯᱚᱭᱥᱟ ᱛᱮ ᱤᱧ 300 ᱵᱮᱰ ᱨᱮᱭᱟᱜ ᱦᱚᱥᱯᱤᱴᱟᱞ ᱫᱚ ᱟᱭᱟᱜ ᱞᱳᱠᱥᱚᱵᱷᱟ ᱨᱮ ᱫᱮᱣᱜᱷᱚᱨ ᱢᱳᱦᱚᱱᱯᱩᱨ ᱨᱮ ᱵᱮᱱᱟᱣ ᱦᱚᱪᱚᱭᱟ᱾ ᱛᱤᱨᱮ ᱤᱧ ᱵᱟᱰᱟᱭ ᱠᱮᱫᱟ, ᱱᱚᱸᱰᱮ ᱠᱷᱚᱱ ᱯᱩᱨᱟᱹ ᱠᱚᱞ ᱤᱱᱰᱤᱭᱟ ᱨᱮ ᱪᱤᱴᱷᱤ ᱚᱞ ᱨᱚᱠᱟᱣ ᱮᱱᱟ᱾ ᱛᱟᱭᱚᱢ ᱛᱮ ᱢᱮᱱ ᱠᱮᱫᱟ ᱟᱨᱦᱚᱸ ᱦᱟᱸᱥᱰᱤᱦᱟ ᱨᱮ ᱵᱮᱱᱟᱣᱟ, ᱚᱱᱟ ᱨᱮᱦᱚᱸᱧ ᱨᱚᱠᱟᱣ ᱠᱮᱫᱟ᱾ ᱟᱨ ᱞᱟᱥᱴ ᱨᱮ ᱪᱮᱫ ᱠᱚ ᱪᱤᱠᱟᱹ ᱠᱮᱫᱟ, ᱟᱵᱚᱨᱮᱱ ᱱᱩᱭ ᱵᱤᱡᱚᱭ ᱦᱟᱸᱥᱫᱟ ᱟᱨ ᱟᱵᱚᱨᱮᱱ ᱢᱩᱠᱷᱭᱚᱢᱚᱱᱛᱨᱤ ᱠᱳᱞ ᱢᱤᱱᱤᱥᱴᱟᱨ ᱮ ᱦᱮᱡ ᱮᱱᱟ ᱫᱤᱞᱞᱤ ᱠᱷᱚᱱ, ᱟᱨ ᱠᱚ ᱮᱢᱳᱭᱩ ᱠᱮᱫᱟ, ᱟᱫᱚ ᱢᱟᱦᱟᱜᱟᱸᱣ ᱠᱚ ᱤᱫᱤ ᱠᱮᱫᱟ᱾ ᱟᱫᱚ ᱡᱩᱫᱤ ᱚᱱᱟ ᱡᱤᱱᱤᱥ ᱱᱚᱰᱮ ᱵᱮᱱᱟᱣ ᱞᱮᱱᱠᱷᱟᱱ, ᱱᱚᱣᱟ ᱠᱚ ᱮᱞᱟᱠᱟ ᱨᱮᱱ ᱦᱚᱲ ᱫᱚ ᱩᱱᱟᱹᱜ ᱢᱟᱨᱟᱝ ᱦᱚᱥᱯᱤᱴᱟᱞ ᱫᱚ ᱚᱠᱟ ᱨᱮᱠᱚ ᱧᱮᱞ ᱟᱠᱟᱫᱼᱟ? ᱟᱫᱚ ᱚᱱᱟ ᱵᱮᱱᱟᱣ ᱞᱮᱱᱠᱷᱟᱱ, ᱛᱤᱦᱤᱧ ᱤᱧ ᱴᱷᱮᱱ ᱪᱟᱞᱟᱣ ᱞᱮᱱᱟ ᱵᱤᱡᱚᱭ ᱦᱟᱸᱥᱫᱟ, ᱤᱧ ᱴᱷᱮᱱ ᱠᱟᱱᱟ, ᱪᱮᱠᱟᱛᱮ ᱪᱟᱞᱟᱣ ᱮᱱᱟ ᱱᱚᱣᱟ ᱦᱚᱥᱯᱤᱴᱟᱞ, ᱩᱱ ᱢᱟᱨᱟᱝ ᱦᱚᱥᱯᱤᱴᱟᱞ? ᱪᱮᱫᱟᱜ ᱤᱫᱤ ᱠᱮᱫᱟ? ᱡᱟᱵ ᱟᱢᱮᱢ ᱢᱮᱱ ᱠᱮᱫᱟ, ᱦᱮᱢᱚᱱᱛ ᱥᱚᱨᱮᱱᱤᱧ ᱢᱮᱛᱟᱣ ᱫᱮᱭᱟ, ᱢᱮᱱ ᱠᱮᱫᱟ, "ᱴᱷᱤᱠ ᱜᱮᱭᱟ, ᱡᱟᱭᱜᱟ ᱧᱟᱢ ᱢᱮ", ᱯᱮ ᱴᱷᱮᱡ ᱡᱟᱭᱜᱟ ᱧᱮᱞ ᱠᱮᱫᱟ᱾ ᱟᱨ ᱤᱧ ᱢᱚᱛᱚ ᱫᱚ ᱵᱟᱝ, ᱯᱩᱨᱟᱹ ᱚᱱᱟ ᱟᱹᱛᱩ ᱨᱮ, ᱩᱱᱟᱹᱜ ᱮᱞᱟᱠᱟ ᱨᱮ ᱡᱟᱭᱜᱟ ᱞᱮ ᱧᱟᱢ ᱠᱮᱫᱟ᱾ ᱡᱟᱭᱜᱟ ᱧᱟᱢ ᱠᱟᱛᱮ ᱵᱟᱫ ᱨᱮ ᱢᱮᱛᱟ ᱫᱮᱭᱟ, "ᱡᱟᱭᱜᱟᱧ ᱧᱟᱢ ᱠᱮᱫᱟ᱾" ᱛᱚᱵᱮ ᱢᱮᱱᱫᱟ, "ᱡᱟᱭᱜᱟᱢ ᱧᱟᱢ ᱠᱮᱫ ᱠᱷᱟᱡ ᱴᱷᱤᱠ ᱜᱮᱭᱟ, ᱛᱚᱵᱮ ᱵᱤᱡᱚᱭ ᱦᱟᱸᱥᱫᱟ ᱴᱷᱮᱱ ᱜᱟᱞᱢᱟᱨᱟᱣ᱾" ᱵᱤᱡᱚᱭ ᱦᱟᱸᱥᱫᱟ ᱴᱷᱮᱱ ᱜᱟᱞᱢᱟᱨᱟᱣ ᱠᱮᱫᱟ, ᱱᱩᱭᱮ ᱢᱮᱱ ᱠᱮᱫᱟ, "ᱴᱷᱤᱠ ᱜᱮᱭᱟ ᱠᱟᱠᱟ, ᱵᱟᱱᱟ ᱦᱚᱲ ᱞᱟᱝ ᱪᱟᱞᱟᱜᱼᱟ, ᱟᱨ ᱞᱟᱝ ᱥᱤᱞᱟᱱᱭᱟᱥᱟ᱾" ᱛᱟᱵ ᱛᱟᱠ ᱤᱧ ᱦᱚᱧ ᱠᱷᱟᱹᱛᱤᱨ ᱮᱱᱟ᱾ ᱛᱟᱵ ᱛᱟᱠ ᱦᱟᱸᱰᱮ ᱠᱷᱚᱱ ᱫᱤᱞᱞᱤ ᱠᱷᱚᱱ ᱠᱚ ᱦᱮᱡ ᱮᱱᱟ, ᱠᱚᱭᱞᱟ ᱠᱳᱞ ᱢᱤᱱᱤᱥᱴᱟᱨ ᱦᱮᱡ ᱮᱱᱟ, ᱟᱨ ᱱᱩᱭ ᱱᱤᱛ ᱚᱱᱟ ᱦᱟᱭ ᱠᱳᱨᱴ ᱨᱮ ᱤᱧ PIL ᱠᱟᱱᱟ᱾ ᱢᱤᱫ ᱯᱚᱭᱥᱟ ᱦᱚᱲ ᱵᱟᱹᱧ ᱪᱟᱸᱫᱟ ᱠᱚᱣᱟ᱾ ᱱᱤᱛ ᱦᱟᱹᱵᱤᱡ ᱡᱟᱦᱟᱸ ᱞᱮᱠᱟᱛᱮ ᱨᱚᱠᱟᱣ᱾ ᱦᱟᱣᱟᱭ ᱟᱰᱰᱟ ᱚᱠᱟ ᱵᱮᱱᱟᱣ ᱨᱮᱭᱟᱜ ᱛᱟᱦᱮᱸ ᱠᱟᱱᱟ, ᱤᱧ ᱱᱚᱣᱟ ᱵᱤᱫᱷᱟᱱ ᱥᱚᱵᱷᱟ ᱨᱮᱧ ᱨᱟᱠᱟᱵ ᱠᱮᱫᱟ ᱡᱮ ᱵᱤᱱᱟ ᱜᱨᱟᱢ ᱥᱚᱵᱷᱟ ᱛᱮ ᱱᱚᱣᱟ 14-17ᱴᱤ ᱟᱹᱛᱩ ᱚᱠᱚᱭ ᱵᱟᱪᱷᱟᱣ ᱠᱮᱫᱟ, ᱚᱠᱚᱭ ᱪᱤᱴᱷᱤ ᱠᱮᱫᱟ? ᱢᱚᱱᱛᱨᱤ ᱡᱚᱵᱟᱵ ᱵᱟᱭ ᱮᱢ ᱫᱟᱲᱮᱭᱟᱜ ᱠᱟᱱᱟ᱾ ᱟᱞᱚᱢᱜᱤᱨ ᱟᱞᱚᱢ ᱠᱟᱱᱟ ᱡᱚᱵᱟᱵ᱾ ᱤᱧ ᱴᱷᱮᱱ ᱚᱱᱟ ᱜᱨᱟᱢ ᱥᱚᱵᱷᱟ ᱦᱩᱭ ᱠᱟᱱ ᱠᱷᱟᱡ ᱩᱫᱩᱜ ᱟᱹᱧ᱾ ᱢᱮᱱ ᱠᱮᱫᱟ, "नहीं, ग्राम सभा तो होगा।" जब होगा नहीं, पहले बिना ग्राम सभा के आपने कैसे इस जमीन गाँव को चिन्हित किया? लास्ट में मैंने कहा, "ठीक है, ग्राम सभा होगी, तो चलिए, आप भी चलिए, मैं भी रहूँगा, डीसी भी रहेगा और 17 गाँव का मौजा का प्रधान रहेगा।" ᱡᱩᱫᱤ ᱩᱱᱠᱩ ᱠᱚ ᱢᱮᱱ ᱠᱷᱟᱡ ᱟᱲᱟᱜ ᱠᱟᱞᱮᱭᱟ, ᱤᱧ ᱫᱚ ᱪᱮᱫ ᱛᱟᱠᱞᱤᱯ, ᱪᱮᱫ ᱨᱮᱭᱟᱜ ᱛᱟᱠᱞᱤᱯ? ᱟᱨ ᱩᱱᱠᱩ ᱠᱚ ᱵᱟᱠᱚ ᱦᱮᱡ ᱠᱟᱫᱟ, ᱜᱨᱟᱢ ᱥᱚᱵᱷᱟ ᱜᱮ ᱵᱟᱝ ᱠᱟᱱᱟ, ᱯᱷᱤᱨ ᱱᱚᱣᱟ ᱦᱟᱣᱟᱭ ᱟᱰᱰᱟ ᱪᱤᱠᱟᱛᱮ ᱵᱮᱱᱟᱜᱼᱟ? ᱟᱫᱚ ᱱᱚᱜᱼᱚ ᱱᱟ ᱠᱚ ᱡᱤᱱᱤᱥ ᱠᱚ ᱠᱟᱹᱢᱤ ᱠᱟᱱᱟ᱾ ᱴᱷᱤᱠ ᱜᱮᱭᱟ, ᱟᱫᱚ ᱢᱟ ᱱᱚᱝᱠᱟ ᱟᱯᱮᱭᱟᱜ ᱨᱮ ᱦᱚᱸ᱾ ᱦᱮᱸ, ᱴᱷᱤᱠ ᱜᱮᱭᱟ᱾ ᱰᱤᱴᱮᱞ ᱛᱮ ᱞᱟᱹᱭᱟᱜ ᱢᱮ᱾ ᱟᱨ ᱟᱵᱚ ᱦᱚᱸ ᱡᱮᱞᱮᱠᱟ ᱞᱟᱹᱭ ᱠᱮᱫᱟ, ᱡᱮᱢᱚᱱ ᱡᱟᱜᱽᱨᱩᱠᱚᱜ ᱦᱩᱭᱩᱜ ᱛᱟᱵᱚᱱ ᱟᱨ ᱥᱟᱹᱦᱤ ᱠᱮᱱᱰᱤᱰᱮᱴ ᱨᱮ ᱤᱭᱟᱹ ᱠᱟᱛᱮ ᱜᱮ ᱥᱟᱫᱟᱱ ᱵᱚᱱ ᱠᱩᱞ ᱠᱚ, ᱡᱮᱢᱚᱱ ᱟᱵᱚᱣᱟᱜ ᱚᱠᱟ ᱦᱚᱠ ᱟᱨ ᱚᱫᱷᱤᱠᱟᱨ ᱚᱸᱰᱮ ᱟᱵᱚᱣᱟᱜ ᱥᱩᱠ ᱫᱩᱠ ᱨᱮᱭᱟᱜ ᱚᱸᱰᱮ ᱞᱟᱹᱭ ᱫᱟᱲᱮᱭᱟᱜ ᱟᱨ ᱞᱟᱹᱲᱦᱟᱹᱭ ᱠᱟᱛᱮ ᱦᱚᱠ ᱮ ᱞᱟᱹᱜᱩ ᱦᱚᱪᱚ ᱫᱟᱲᱮᱭᱟᱜ᱾ ᱟᱫᱚ ᱱᱩᱭᱟᱜ ᱢᱮᱱ ᱡᱚᱝ ᱠᱟᱱᱟ, ᱟᱵᱚ ᱥᱮᱫ ᱠᱷᱚᱱ ᱦᱚᱸ ᱯᱟᱥᱮᱡ ᱢᱤᱫ ᱵᱟᱨ ᱠᱟᱛᱷᱟ ᱡᱟᱦᱟᱸᱭ ᱚᱱᱠᱟ ᱵᱚᱱ ᱨᱚᱲ ᱫᱟᱲᱮᱭᱟᱜ ᱠᱷᱟᱱ ᱠᱩᱞᱤ ᱫᱟᱲᱮᱭᱟᱭᱟ᱾ ᱟᱨ ᱱᱩᱭ ᱫᱚᱭ ᱢᱮᱱᱫᱟ ᱵᱚᱞᱮ ᱱᱤᱛ ᱦᱟᱹᱵᱤᱡ ᱛᱮ ᱟᱭᱟᱜ ᱡᱟᱦᱟᱸ ᱰᱤᱥᱠᱟᱥ ᱫᱚ ᱵᱚᱞᱮ ᱟᱵᱚ ᱴᱷᱮᱡ ᱢᱮᱱᱟᱜᱼᱟ ᱵᱚᱞᱮ, ᱤᱭᱟᱹᱜ ᱠᱟᱱᱟ ᱥᱮ ᱵᱚᱞᱮ ᱛᱤᱸᱜᱩ ᱥᱮ ᱵᱟᱝ ᱵᱚᱞᱮ ᱚᱱᱟ ᱵᱚᱞᱮ ᱤᱭᱟᱹ᱾ ᱟᱫᱚ ᱡᱟᱦᱟᱸᱭ ᱜᱮᱵᱚᱱ ᱢᱤᱫ ᱵᱟᱨ ᱡᱟᱦᱟᱸᱭ ᱵᱚᱱ ᱨᱚᱲ ᱫᱟᱲᱮᱭᱟᱜ ᱠᱷᱟᱱ᱾ ᱦᱮᱸ, ᱨᱚᱲ ᱠᱷᱟᱱ ᱡᱟᱦᱟᱱᱟᱜ ᱠᱩᱞᱤ ᱵᱟᱰᱟᱭ ᱡᱟᱦᱟᱱᱟᱜ ᱵᱟᱰᱟᱭ ᱥᱟᱱᱟ ᱚᱱᱠᱟᱱᱟᱜ ᱡᱟᱦᱟᱱᱟᱜ ᱢᱮᱱᱟᱜ ᱠᱷᱟᱡ, ᱡᱟᱦᱟᱱᱟᱜ ᱚᱱᱠᱟ ᱵᱟᱰᱟᱭ ᱥᱟᱱᱟ ᱢᱮᱱᱟᱜ ᱠᱷᱟᱡ ᱫᱚ᱾